ᱡᱚᱦᱟᱨ᱾ ᱟᱥᱟᱭᱮᱫᱟᱹᱧ ᱥᱟᱱᱟᱢ ᱠᱚ ᱱᱟᱯᱟᱭ ᱚᱠᱚᱡ ᱛᱮ ᱢᱮᱱᱟᱜ ᱟᱠᱟᱫ ᱛᱟᱵᱚᱱ ᱯᱮᱭᱟ᱾ ᱛᱮᱦᱮᱧ ᱱᱚᱣᱟ ᱵᱷᱤᱰᱤᱭᱳ ᱟᱹᱰᱤ ᱫᱤᱱ ᱯᱚᱨᱮᱧ ᱡᱩᱛ ᱮᱫᱟ, ᱢᱚᱴᱟᱢᱩᱴᱤ ᱢᱟᱥ 1.5 ᱠᱮ 2 ᱢᱟᱥ ᱦᱩᱭᱩᱜᱼᱟ᱾ ᱮᱠᱡᱟᱠᱴ ᱥᱚᱢᱚᱭ ᱫᱚ ᱵᱟᱹᱧ ᱞᱟᱹᱭ ᱫᱟᱲᱮᱭᱟᱜ ᱠᱟᱱᱟ, ᱚᱱᱟ ᱫᱚ ᱪᱮᱠ ᱠᱟᱛᱮ ᱦᱟᱸᱜ ᱤᱧ ᱞᱟᱹᱭᱟ᱾ ᱛᱚ ᱡᱟᱭᱦᱳᱠ, ᱛᱮᱦᱮᱧ ᱛᱟᱹᱨᱤᱠᱷ ᱦᱩᱭᱩᱜ ᱠᱟᱱᱟ ᱱᱚᱵᱷᱮᱢᱵᱚᱨ ᱨᱮᱱᱟᱜ 25 ᱛᱟᱹᱨᱤᱠᱷ, ᱟᱨ ᱥᱮᱛᱟᱜ ᱥᱚᱢᱚᱭ ᱠᱟᱱᱟ᱾ ᱱᱤᱛᱚᱜ ᱴᱟᱭᱤᱢ ᱦᱩᱭᱩᱜ ᱠᱟᱱᱟ 7:30ᱴᱟ᱾ ᱛᱚ ᱛᱮᱦᱮᱧ ᱱᱚᱣᱟ ᱵᱷᱤᱰᱤᱭᱳ ᱨᱮᱵᱚ ᱧᱮᱞᱟ ᱤᱧ ᱵᱟᱲᱜᱮ ᱨᱮ ᱪᱮᱫ ᱠᱚᱧ ᱨᱚᱦᱚᱭ ᱟᱠᱟᱫᱟ, ᱚᱱᱟ ᱠᱚ ᱧᱮᱞ ᱦᱩᱭᱩᱜᱼᱟ᱾ ᱟᱨ ᱪᱟᱞᱟᱣᱮᱱ ᱥᱮᱨᱢᱟ ᱦᱚᱸᱧ ᱨᱚᱦᱚᱭ ᱞᱮᱫᱟ ᱠᱤᱪᱷᱩ ᱡᱤᱱᱤᱥ, ᱱᱤᱭᱟᱹ ᱥᱮᱨᱢᱟ ᱦᱚᱸᱧ ᱨᱚᱦᱚᱭ ᱟᱠᱟᱫᱟ, ᱚᱱᱟᱜᱮ ᱤᱧ ᱩᱫᱩᱜ ᱟᱯᱮᱭᱟ᱾ ᱛᱚ ᱪᱚᱞᱚ ᱵᱚᱱ ᱧᱮᱞ ᱞᱮᱜᱮ᱾ ᱟᱨ ᱢᱤᱫᱴᱟᱝ ᱵᱤᱥᱚᱭ, ᱜᱟᱯᱟ ᱦᱩᱭᱩᱜ ᱠᱟᱱᱟ ᱥᱟᱱᱰᱮ, 26 ᱛᱟᱹᱨᱤᱠᱷ, ᱟᱨ ᱜᱟᱯᱟ ᱟᱞᱮ ᱱᱚᱰᱮ ᱟᱞᱮᱭᱟᱜ ᱱᱚᱣᱟ ᱮᱨᱤᱭᱟ ᱠᱷᱚᱱᱟᱜ ᱞᱮ ᱪᱟᱞᱟᱜ ᱠᱟᱱᱟ ᱞᱩᱜᱩᱵᱩᱨᱩ ᱧᱮᱧᱮᱞ᱾ ᱞᱩᱜᱩᱵᱩᱨᱩ ᱡᱚᱛᱚ ᱦᱚᱲ ᱜᱮᱯᱮ ᱵᱟᱲᱟᱭᱟ, ᱟᱵᱚᱣᱟᱜ ᱟᱹᱰᱤ ᱢᱟᱨᱟᱝ ᱫᱷᱚᱨᱚᱢ ᱜᱟᱲ ᱠᱟᱱᱟ᱾ ᱛᱚ ᱚᱸᱰᱮ ᱪᱟᱞᱟᱜ ᱦᱩᱭᱩᱜ ᱠᱟᱱᱟ ᱜᱟᱯᱟ ᱢᱚᱴᱟᱢᱩᱴᱤ ᱳᱭ 12ᱴᱟ ᱥᱮᱫ ᱵᱟᱥ ᱠᱚ ᱟᱲᱟᱜ ᱨᱮᱱᱟᱜ ᱠᱟᱛᱷᱟ ᱠᱟᱱᱟ᱾ ᱜᱟᱯᱟ ᱪᱟᱞᱟᱣ ᱠᱟᱛᱮ ᱧᱤᱫᱟᱹ ᱵᱮᱲᱟ ᱵᱩᱨᱩ ᱨᱮ ᱨᱟᱠᱟᱵ ᱦᱩᱭᱩᱜᱼᱟ, ᱛᱟᱨᱯᱚᱨᱮ ᱵᱚᱸᱜᱟ ᱵᱩᱨᱩ ᱞᱟᱹᱜᱤᱫ ᱞᱟᱭᱤᱱ ᱦᱩᱭᱩᱜᱼᱟ, ᱛᱟᱨᱯᱚᱨᱮ ᱥᱳᱢᱵᱟᱨ ᱦᱤᱞᱳᱜ ᱫᱚ ᱚᱸᱰᱮ ᱜᱮ ᱛᱟᱦᱮᱱ ᱦᱩᱭᱩᱜᱼᱟ, ᱟᱹᱭᱩᱵ ᱵᱮᱲᱟ ᱨᱮᱱᱟᱜ ᱯᱨᱳᱜᱨᱟᱢ ᱠᱚ ᱧᱮᱞ ᱦᱩᱭᱩᱜᱼᱟ, ᱟᱨ ᱫᱚᱥᱟᱨ ᱦᱤᱞᱳᱜ ᱢᱚᱝᱜᱚᱞ ᱵᱟᱨ ᱛᱮ ᱨᱩᱣᱟᱹᱲ ᱦᱩᱭᱩᱜ ᱠᱟᱱᱟ᱾ ᱱᱚᱣᱟ ᱦᱩᱭᱩᱜ ᱠᱟᱱᱟ ᱠᱟᱹᱴᱤᱡ ᱢᱟᱨᱟᱝ ᱟᱯᱰᱮᱴ᱾ ᱤᱧ ᱪᱮᱥᱴᱟᱭᱟᱹᱧ ᱚᱸᱰᱮᱱᱟᱜ ᱵᱷᱤᱰᱤᱭᱳ ᱯᱷᱳᱴᱳ ᱠᱚᱨᱟᱣ ᱨᱮᱱᱟᱜ ᱟᱨ ᱟᱯᱮ ᱩᱫᱩᱜ ᱨᱮᱱᱟᱜ᱾ ᱛᱚ ᱪᱚᱞᱚ ᱱᱤᱛᱚᱜ ᱵᱟᱲᱜᱮ ᱵᱚ ᱧᱮᱞ ᱞᱮᱜᱮ᱾ ᱵᱟᱲᱜᱮ ᱪᱟᱞᱟᱜ ᱞᱟᱦᱟ ᱱᱚᱜᱼᱚᱭ ᱱᱚᱜᱼᱚ ᱱᱚᱰᱮ ᱯᱮ ᱧᱮᱧᱟᱢᱮᱫ ᱢᱟᱲᱚᱢ ᱤᱧ ᱡᱩᱛ ᱮᱫᱟ᱾ ᱟᱨ ᱱᱚᱣᱟ ᱢᱟᱦᱫᱮᱨ ᱦᱤᱞᱳᱜ ᱠᱷᱚᱱᱟᱜ ᱤᱧ ᱫᱷᱩᱨᱟᱹᱣ ᱠᱟᱱᱟ᱾ ᱢᱟᱦᱫᱮᱨ ᱦᱤᱞᱳᱜ ᱠᱤᱪᱷᱩᱴᱟ, ᱦᱚᱞᱟ ᱠᱤᱪᱷᱩᱴᱟ, ᱟᱨ ᱛᱮᱦᱮᱧ ᱠᱤᱪᱷᱩᱴᱟᱧ ᱠᱟᱹᱢᱤᱭᱟ᱾ ᱟᱨ ᱧᱮᱧᱟᱢ ᱮᱫᱟ ᱯᱮ ᱪᱮᱛᱟᱱ ᱚᱱᱟ ᱵᱟᱵᱮᱨ ᱛᱤᱧ ᱜᱟᱜ ᱟᱠᱟᱫ, ᱚᱱᱟ ᱵᱟᱵᱮᱨ ᱛᱮ ᱜᱟᱜ ᱠᱤᱪᱷᱩᱴᱟ ᱵᱟᱹᱠᱤ ᱢᱮᱱᱟᱜ ᱟᱠᱟᱫ ᱜᱮᱭᱟ᱾ ᱛᱚ ᱱᱚᱰᱮ ᱢᱟᱲᱚᱢ ᱨᱮᱱᱟᱜ ᱠᱟᱨᱚᱱ ᱫᱚ ᱦᱩᱭᱩᱜ ᱠᱟᱱᱟ, ᱱᱚᱜᱼᱚᱭ ᱱᱚᱜᱼᱚ ᱱᱚᱰᱮ ᱦᱚᱛᱚᱫ ᱞᱟᱭᱤᱱ ᱵᱟᱭ ᱞᱟᱭᱤᱱ ᱠᱚᱭᱮᱠᱴᱤ ᱨᱚᱦᱚᱭ ᱢᱮᱱᱟᱜᱼᱟ᱾ ᱱᱚᱣᱟ ᱱᱟᱹᱲᱤ ᱡᱟᱛᱮ ᱪᱮᱛᱟᱱ ᱨᱟᱠᱟᱵ ᱟᱨ ᱦᱚᱛᱚᱫ ᱠᱚᱭ ᱥᱟᱵ ᱟᱨᱠᱤ᱾ ᱚᱱᱟ ᱞᱟᱹᱜᱤᱫ ᱜᱮ᱾ ᱟᱨ ᱚᱱᱟ ᱥᱩᱨ ᱨᱮ ᱦᱚᱸᱜᱼᱚᱭ ᱯᱮ ᱧᱮᱞ ᱧᱟᱢᱮᱫ ᱢᱟᱹᱨᱤᱪ᱾ ᱱᱚᱣᱟ ᱢᱟᱹᱨᱤᱪ ᱧᱮᱞᱛᱮ ᱠᱟᱹᱴᱤᱡ ᱜᱮᱭᱟ, ᱯᱩᱸᱰ ᱜᱮᱭᱟ, ᱢᱚᱱᱮ ᱦᱩᱭᱩᱜ ᱠᱟᱱᱟ ᱡᱮᱢᱚᱱ ᱥᱮᱨᱚᱠᱚᱢ ᱫᱚ ᱵᱟᱝ ᱵᱷᱟᱹᱜᱤᱭᱟ, ᱛᱚᱵᱮ ᱵᱷᱟᱹᱜᱤ ᱨᱚᱠᱚᱢ ᱡᱷᱟᱞ ᱢᱮᱱᱟᱜᱼᱟ ᱱᱚᱣᱟ ᱢᱟᱹᱨᱤᱪ ᱨᱮᱱᱟᱜ᱾ ᱜᱮᱨ ᱡᱚᱢ ᱞᱟᱹᱜᱤᱫ ᱫᱚ ᱱᱚᱣᱟ ᱢᱟᱹᱨᱤᱪ ᱫᱚ ᱮᱠᱴᱩ ᱰᱷᱮᱨ ᱜᱮ ᱡᱷᱟᱞᱟ᱾ ᱟᱨ ᱦᱟᱸᱰᱮ ᱱᱟᱰᱮ ᱚᱱᱟ ᱠᱩᱸᱫᱽᱨᱤ ᱱᱟᱹᱲᱤ ᱠᱚ ᱢᱮᱱᱟᱜᱼᱟ, ᱚᱱᱟ ᱠᱚᱜᱮ ᱦᱟᱸᱜ ᱤᱧ ᱡᱩᱛᱟ ᱟᱨ ᱱᱚᱣᱟ ᱪᱮᱛᱟᱱ ᱨᱤᱧ ᱨᱟᱠᱟᱵᱟ ᱢᱟᱲᱟᱝ ᱨᱮ᱾ ᱟᱹᱰᱤ ᱢᱚᱡᱽ ᱦᱟᱸᱜ ᱦᱩᱭᱩᱜᱼᱟ ᱡᱩᱫᱤ ᱡᱚᱛᱚ ᱱᱟᱹᱲᱤ ᱠᱚ ᱨᱟᱠᱟᱵᱼᱟ᱾ ᱮᱵᱟᱨᱮ ᱢᱮᱱ ᱵᱟᱲᱜᱮ ᱪᱟᱞᱟᱣ ᱦᱩᱭ ᱞᱮᱱ ᱜᱮ᱾ ᱦᱳᱭ᱾ ᱱᱚᱣᱟ ᱵᱚᱪᱷᱚᱨ ᱨᱮᱱᱟᱜ ᱨᱚᱦᱚᱭ, ᱱᱚᱣᱟ ᱱᱚᱵᱷᱮᱢᱵᱚᱨ ᱢᱟᱥ ᱪᱟᱹᱞᱩᱜ ᱠᱟᱱᱟ, ᱚᱠᱴᱳᱵᱚᱨ ᱠᱷᱚᱱᱟᱜ I think ᱤᱧ ᱮᱦᱚᱵ ᱞᱮᱫᱟ ᱦᱟᱱᱟ ᱱᱚᱣᱟ, ᱟᱨ ᱱᱤᱛᱚᱜ ᱚᱱᱠᱟ ᱥᱤᱪᱩᱭᱮᱥᱚᱱ ᱢᱮᱱᱟᱜᱼᱟ᱾ ᱱᱚᱰᱮ ᱢᱟᱲᱚᱢ ᱢᱮᱱᱟᱜᱼᱟ, ᱢᱟᱲᱚᱢ ᱪᱮᱛᱟᱱ ᱨᱮ ᱠᱟᱞᱞᱟ ᱢᱮᱱᱟᱜᱼᱟ᱾ ᱠᱟᱞᱞᱟ ᱫᱚ ᱞᱟᱦᱟ ᱧᱚᱜ ᱨᱮᱜᱮ ᱨᱚᱦᱚᱭ ᱦᱩᱭ ᱞᱮᱱᱟ, ᱠᱚᱭᱮᱠ ᱵᱟᱨ ᱫᱚ ᱡᱚᱢ ᱦᱩᱭ ᱠᱟᱱᱟ, ᱢᱚᱴᱟᱢᱩᱴᱤ 8-10 ᱵᱟᱨ᱾ ᱱᱚᱣᱟ ᱫᱚ ᱵᱟᱵᱟᱭ ᱨᱚᱦᱚᱭ ᱞᱮᱫᱟ᱾ ᱱᱚᱣᱟ ᱞᱟᱦᱟ ᱛᱮᱫᱚ ᱟᱹᱰᱤ ᱯᱷᱟᱸᱠᱟ ᱜᱮ ᱛᱟᱦᱮᱸ ᱠᱟᱱᱟ, ᱱᱤᱛᱚᱜ ᱫᱚ ᱢᱚᱡᱽ ᱜᱮ ᱢᱟᱲᱚᱢ ᱨᱮ ᱦᱩᱭ ᱠᱟᱱᱟ᱾ ᱟᱨ ᱢᱟᱲᱚᱢ ᱞᱟᱛᱟᱨ ᱨᱮ ᱱᱚᱜᱼᱚᱭ ᱧᱮᱞᱚᱜ ᱠᱟᱱ, ᱱᱚᱣᱟ ᱠᱚᱫᱚ ᱢᱟᱹᱨᱤᱪ ᱫᱟᱨᱮ ᱠᱟᱱᱟ᱾ ᱢᱟᱹᱨᱤᱪ ᱫᱟᱨᱮ ᱠᱚᱭᱮᱠᱴᱤ ᱫᱚ ᱢᱚᱡᱽ ᱜᱮ ᱢᱮᱱᱟᱜᱼᱟ, ᱡᱮᱢᱚᱱ ᱱᱚᱜᱼᱚ ᱱᱚᱣᱟᱴᱟᱜ, ᱟᱨ ᱠᱤᱪᱷᱩ ᱜᱩᱞᱟᱱ ᱫᱚ ᱥᱟᱠᱟᱢ ᱠᱚ ᱧᱤᱫᱤᱨᱟᱹᱜ ᱠᱟᱱᱟ ᱚᱱᱠᱟ᱾ ᱢᱤᱫᱴᱟᱝ ᱵᱟᱨᱭᱟ ᱫᱟᱨᱮ ᱨᱮ ᱡᱚ ᱮᱦᱚᱵ ᱟᱠᱟᱱᱟ᱾ ᱡᱮᱢᱚᱱ ᱱᱚᱜᱼᱚᱭ ᱱᱚᱣᱟᱴᱟᱜ ᱫᱟᱨᱮ ᱨᱮ᱾ ᱡᱟᱦᱟᱸ ᱢᱟᱹᱨᱤᱪ ᱫᱟᱨᱮ ᱨᱮᱱᱟᱜ ᱢᱟᱹᱨᱤᱪ ᱞᱮ ᱡᱚᱢ ᱮᱫᱟ, ᱚᱱᱟ ᱫᱚ ᱱᱚᱜᱼᱚ ᱱᱚᱣᱟᱴᱟᱜ ᱫᱟᱨᱮ, ᱟᱹᱰᱤ ᱢᱟᱨᱟᱝ ᱡᱷᱟᱲ ᱟᱠᱟᱱ᱾ ᱱᱚᱣᱟ ᱢᱟᱹᱨᱤᱪ ᱫᱟᱨᱮ ᱞᱟᱦᱟ ᱵᱚᱪᱷᱚᱨ ᱨᱚᱦᱚᱭ ᱦᱩᱭ ᱞᱮᱱᱟ, ᱱᱤᱭᱟᱹ ᱵᱚᱪᱷᱚᱨ ᱫᱚ ᱵᱷᱟᱹᱜᱤ ᱜᱮ ᱡᱚ ᱠᱟᱱᱟ, ᱵᱮᱥ ᱠᱚᱭᱮᱠᱴᱤ ᱵᱤᱞᱤ ᱠᱟᱱᱟ᱾ ᱯᱷᱮᱱᱴᱟᱥᱴᱤᱠ᱾ ᱟᱨ ᱚᱱᱟᱴᱟᱜ ᱢᱟᱹᱨᱤᱪ ᱫᱟᱨᱮ ᱦᱚᱸ ᱞᱟᱦᱟ ᱵᱚᱪᱷᱚᱨ ᱨᱮᱱᱟᱜ ᱠᱟᱱᱟ᱾ ᱱᱚᱣᱟ ᱢᱟᱹᱨᱤᱪ ᱫᱟᱨᱮ ᱫᱚ ᱵᱷᱟᱹᱜᱤ ᱚᱠᱚᱡ ᱛᱮ ᱵᱟᱝ ᱫᱟᱨᱮ ᱠᱟᱱᱟ᱾ ᱥᱚᱵ ᱫᱤᱱ ᱜᱮ ᱱᱚᱣᱟ ᱨᱮᱱᱟᱜ ᱥᱟᱠᱟᱢ ᱫᱚ ᱱᱚᱝᱠᱟ ᱜᱩᱸᱡᱽᱲᱟᱞᱩ ᱜᱩᱸᱡᱽᱲᱟᱞᱩ ᱜᱮ ᱢᱮᱱᱟᱜ ᱟᱠᱟᱫᱟ᱾ ᱛᱚ ᱚᱱᱟ ᱦᱚᱛᱮᱡ ᱛᱮ ᱯᱷᱚᱞᱚᱱ ᱦᱚᱸ ᱠᱚᱢ ᱜᱮᱭᱟ, ᱡᱟᱥᱴ ᱢᱮᱱᱟᱜᱼᱟ, ᱢᱮᱱᱟᱜᱼᱟ᱾ ᱟᱨ ᱱᱚᱜᱼᱚᱭ ᱯᱮ ᱧᱮᱞ ᱧᱟᱢᱮᱫ, ᱞᱟᱦᱟ ᱵᱚᱪᱷᱚᱨ ᱞᱮᱠᱟ ᱱᱤᱭᱟᱹ ᱵᱚᱪᱷᱚᱨ ᱦᱚᱸ ᱡᱟᱨᱟᱣ ᱠᱟᱫᱟ᱾ ᱯᱨᱚᱥᱮᱥ ᱮᱠᱴᱩ ᱡᱩᱫᱟᱹ ᱜᱮᱛᱤᱧᱟ ᱟᱨ ᱫᱩᱨᱵᱚᱞ ᱜᱮᱛᱤᱧᱟ, ᱛᱚᱵᱮ ᱚᱲᱟᱜ ᱞᱟᱹᱜᱤᱫ ᱫᱚ ᱡᱚᱛᱷᱮᱥᱴᱚ, ᱢᱟᱱᱮ ᱚᱲᱟᱜ ᱨᱮ ᱡᱚᱢ ᱞᱟᱹᱜᱤᱫ ᱫᱚ᱾ ᱛᱟᱨᱯᱚᱨᱮ ᱦᱩᱭᱩᱜ ᱠᱟᱱᱟ ᱱᱚᱜᱼᱚᱭ ᱱᱚᱣᱟ ᱜᱟᱸᱫᱟ ᱵᱟᱦᱟ, ᱟᱹᱰᱤ ᱡᱩᱛ ᱧᱮᱞᱚᱜ ᱠᱟᱱᱟ᱾ ᱯᱩᱱᱭᱟᱹ ᱜᱟᱸᱫᱟ ᱵᱟᱦᱟᱧ ᱠᱤᱨᱤᱧ ᱟᱹᱜᱩ ᱞᱮᱫᱟ ᱵᱟᱡᱟᱨ ᱠᱷᱚᱱᱟᱜ᱾ ᱱᱚᱜᱼᱚ ᱱᱚᱰᱮ ᱢᱤᱫᱴᱟᱝ, ᱟᱨ ᱦᱟᱱᱮ ᱥᱟᱺᱜᱤᱧ ᱨᱮ ᱵᱟᱨᱭᱟ, ᱥᱩᱨ ᱠᱷᱚᱱᱟᱜ ᱵᱚᱱ ᱧᱮᱞ ᱞᱮᱜᱮ᱾ ᱱᱚᱜᱼᱚᱭ, ᱱᱚᱜᱼᱚ ᱱᱚᱣᱟᱴᱟᱜ ᱫᱟᱨᱮ ᱨᱮᱱᱟᱜ ᱜᱟᱸᱫᱟ ᱵᱟᱦᱟ ᱡᱚᱛᱚ ᱠᱷᱚᱱᱟᱜ ᱵᱷᱟᱹᱜᱤ ᱦᱩᱭ ᱠᱟᱱᱟ᱾ ᱟᱹᱰᱤ ᱢᱚᱡᱽ ᱵᱟᱦᱟᱣ ᱠᱟᱱᱟ, ᱫᱟᱨᱮ ᱨᱮᱱᱟᱜ ᱦᱮᱞᱛᱷ ᱦᱚᱸ ᱟᱹᱰᱤ ᱢᱚᱡᱽ ᱢᱮᱱᱟᱜ ᱟᱠᱟᱫᱟ᱾ ᱱᱚᱣᱟ ᱦᱩᱭᱱᱟ᱾ ᱟᱨ ᱱᱚᱜᱼᱚ ᱱᱚᱰᱮ ᱢᱤᱫᱴᱟᱝ, ᱱᱚᱣᱟ ᱦᱩᱭᱱᱟ 3 ᱱᱟᱢᱵᱟᱨ᱾ ᱱᱚᱣᱟ ᱦᱚᱸ ᱢᱚᱡᱽ ᱜᱮᱭᱟ ᱵᱟᱦᱟ, ᱛᱚᱵᱮ ᱱᱚᱜᱼᱚᱭ ᱯᱮ ᱧᱮᱧᱟᱢᱮᱫ ᱠᱤᱪᱷᱩ ᱜᱤᱞᱟᱱ, ᱠᱤᱪᱷᱩ ᱜᱤᱞᱟᱱ ᱚᱱᱟᱴᱟᱜ ᱢᱚᱱᱮ ᱦᱩᱭᱩᱜ ᱠᱟᱱᱟ ᱱᱚᱣᱟ ᱫᱟᱨᱮ ᱨᱮ ᱯᱩᱥᱴᱤ ᱠᱚᱢᱮ ᱧᱟᱢ ᱮᱫᱟ, ᱟᱨ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ ᱚᱱᱟ ᱥᱩᱨ ᱨᱮ ᱱᱚᱜᱼᱚ ᱱᱚᱣᱟ ᱠᱟᱞᱞᱟ ᱢᱮᱱᱟᱜ ᱟᱠᱟᱫᱟ, ᱩᱪᱷᱟᱹ ᱠᱟᱞᱞᱟ, ᱢᱤᱫᱴᱷᱮᱡ ᱠᱷᱚᱱᱟᱜ ᱜᱮ ᱠᱤᱱ ᱨᱟᱠᱟᱵ ᱟᱠᱟᱱᱟ᱾ ᱚᱱᱟ ᱞᱟᱹᱜᱤᱫ ᱦᱚᱭᱛᱳ ᱱᱚᱣᱟ ᱨᱮ ᱴᱷᱤᱠ ᱴᱷᱟᱠ ᱵᱟᱝ ᱵᱟᱦᱟᱜ ᱠᱟᱱᱟ᱾ ᱡᱟᱭᱦᱳᱠ, 3 ᱱᱟᱢᱵᱟᱨ᱾ ᱟᱨ ᱦᱟᱱᱟ ᱦᱟᱸᱰᱮ ᱢᱮᱱᱟᱜ ᱟᱠᱟᱫ, ᱚᱱᱟ ᱫᱚ ᱰᱤᱯᱷᱟᱨᱮᱱᱴ ᱠᱟᱞᱟᱨ ᱠᱟᱱᱟ᱾ ᱯᱮᱭᱟ ᱜᱮ ᱦᱚᱞᱩᱫ ᱜᱮᱭᱟ, ᱟᱨ ᱱᱚᱜᱼᱚ ᱱᱚᱣᱟᱴᱟᱜ ᱫᱚ ᱪᱮᱫ ᱤᱧ ᱢᱮᱛᱟᱜᱼᱟ, ᱱᱚᱣᱟ ᱫᱚ ᱟᱨᱟᱜ, ᱦᱟᱞᱠᱟ ᱟᱨᱟᱜ ᱥᱮ ᱪᱮᱫ ᱪᱚᱝ᱾ ᱡᱟᱭᱦᱳᱠ, ᱱᱚᱜᱼᱚ ᱱᱚᱣᱟᱴᱟᱜ ᱠᱟᱞᱟᱨ ᱟᱹᱰᱤ ᱢᱚᱡᱽ ᱜᱮᱭᱟ᱾ ᱱᱚᱣᱟᱴᱟᱜ ᱟᱨ ᱢᱤᱫᱴᱟᱝ ᱛᱟᱦᱮᱸ ᱞᱮᱱ ᱠᱷᱟᱡ ᱟᱹᱰᱤ ᱵᱷᱟᱹᱜᱤ ᱠᱚᱜᱼᱟ᱾ ᱱᱚᱣᱟ ᱫᱟᱨᱮ ᱨᱮᱱᱟᱜ ᱦᱮᱞᱛᱷ ᱦᱚᱸ ᱢᱚᱴᱟᱢᱩᱴᱤ ᱴᱷᱤᱠᱟᱹᱱ ᱜᱮᱭᱟ᱾ ᱛᱚ ᱱᱚᱣᱟ ᱦᱩᱭᱱᱟ, ᱠᱟᱞᱞᱟᱧ ᱩᱫᱩᱜ ᱟᱫ ᱯᱮᱭᱟ, ᱢᱟᱹᱨᱤᱪ ᱤᱧ ᱩᱫᱩᱜ ᱟᱫ ᱯᱮᱭᱟ, ᱵᱟᱦᱟᱧ ᱩᱫᱩᱜ ᱟᱫ ᱯᱮᱭᱟ, ᱟᱨ ᱱᱚᱜᱼᱚ ᱱᱚᱣᱟ ᱫᱷᱟᱨᱮ ᱨᱮ ᱢᱮᱱᱟᱜ ᱟᱠᱟᱫᱟ ᱯᱮᱸᱭᱟᱡᱽ, ᱚᱱᱟ ᱦᱚᱸᱧ ᱩᱫᱩᱜ ᱟᱠᱟᱫ ᱯᱮᱭᱟ᱾ ᱟᱨ ᱱᱚᱜᱼᱚᱭ ᱱᱚᱜᱼᱚ ᱱᱚᱣᱟ ᱥᱟᱭᱤᱰ ᱨᱮ ᱠᱟᱹᱴᱤᱡ ᱪᱟᱞᱟᱝ ᱦᱮᱱᱟᱜ ᱟᱠᱟᱫ, ᱱᱚᱣᱟ ᱠᱚᱫᱚ ᱦᱩᱭᱩᱜ ᱠᱟᱱᱟ ᱵᱮᱸᱜᱟᱲ᱾ ᱱᱚᱣᱟ ᱠᱚ ᱵᱮᱸᱜᱟᱲ ᱪᱟᱨᱟ ᱫᱚ ᱵᱟᱵᱟᱭ ᱟᱹᱜᱩ ᱞᱮᱫᱟ ᱞᱮᱣᱟ ᱠᱷᱚᱱᱟᱜ᱾ ᱮᱠᱫᱚᱢ ᱵᱟᱡᱮ ᱚᱵᱚᱥᱛᱷᱟ ᱛᱟᱦᱮᱸ ᱠᱟᱱᱟ ᱚᱱᱟ ᱪᱟᱨᱟ ᱨᱮᱱᱟᱜ, ᱢᱟᱱᱮ ᱨᱚᱦᱚᱭ ᱪᱟᱵᱟᱣ ᱟᱠᱟᱫ ᱛᱟᱦᱮᱱᱟᱠᱚ ᱟᱨ ᱠᱤᱪᱷᱩ ᱜᱩᱞᱟ ᱵᱟᱧᱪᱟᱣ ᱛᱟᱦᱮᱸ ᱠᱟᱱᱟ, ᱧᱩᱨᱩ ᱛᱟᱦᱮᱸ ᱠᱟᱱᱟ᱾ ᱥᱟᱠᱟᱢ ᱠᱚᱦᱚᱸ ᱴᱷᱤᱠ ᱴᱷᱟᱠ ᱵᱟᱝ ᱛᱟᱦᱮᱸ ᱠᱟᱱᱟ, ᱥᱟᱫᱟ ᱥᱟᱫᱟ ᱯᱩᱸᱰ ᱯᱩᱸᱰ ᱵᱷᱟᱵᱽ ᱛᱟᱦᱮᱸ ᱠᱟᱱᱟ᱾ ᱛᱚ ᱱᱚᱰᱮ ᱨᱚᱦᱚᱭ ᱠᱟᱛᱮ ᱫᱟᱜ ᱠᱚ ᱮᱢ ᱵᱟᱲᱟ ᱠᱟᱛᱮ ᱱᱤᱛᱚᱜ ᱴᱷᱤᱠ ᱜᱮ ᱞᱟᱹᱴᱩ ᱟᱠᱟᱱᱟ᱾ ᱟᱨ ᱢᱤᱫ ᱵᱤᱛᱟᱹ ᱜᱟᱱ ᱪᱟᱨᱟ ᱨᱮᱱᱟᱜ ᱦᱟᱭᱤᱴ ᱛᱟᱦᱮᱸ ᱠᱟᱱᱟ ᱡᱚᱠᱷᱚᱱ ᱟᱹᱜᱩ ᱦᱩᱭ ᱞᱮᱱᱟ, ᱛᱚ ᱱᱤᱛᱚᱜ ᱢᱚᱡᱽ ᱜᱮ ᱦᱩᱭ ᱠᱟᱱᱟ᱾ ᱵᱚᱞᱮ ᱫᱮᱠᱷᱟ ᱡᱟᱠ ᱞᱟᱹᱴᱩ ᱦᱟᱹᱵᱤᱡ ᱛᱮ, ᱡᱚ ᱦᱟᱹᱵᱤᱡ ᱛᱮ ᱪᱮᱫ ᱞᱮᱠᱟ ᱦᱩᱭᱩᱜ ᱠᱟᱱᱟ ᱟᱨ ᱛᱤᱱᱟᱹᱜ ᱥᱚᱢᱚᱭ ᱦᱟᱛᱟᱣ ᱮᱫᱟ, ᱚᱱᱟ ᱦᱚᱸ ᱧᱮᱞ ᱦᱩᱭᱩᱜᱼᱟ᱾ ᱟᱨ ᱚᱱᱟ ᱥᱟᱶᱛᱮ ᱟᱹᱜᱩ ᱞᱮᱫᱟ ᱯᱮᱭᱟ ᱱᱚᱜᱼᱚ ᱱᱚᱣᱟ ᱠᱚ ᱵᱤᱞᱟᱹᱛᱤ ᱫᱟᱨᱮ᱾ ᱱᱚᱣᱟ ᱫᱚ ᱱᱟᱹᱲᱤ ᱫᱟᱨᱮ ᱠᱟᱱᱟ᱾ ᱫᱟᱨᱮ ᱨᱮᱱᱟᱜ ᱦᱮᱞᱛᱷ ᱫᱚ ᱟᱹᱰᱤ ᱢᱚᱡᱽ ᱢᱮᱱᱟᱜᱼᱟ, ᱛᱚᱵᱮ ᱮᱠᱴᱩ ᱛᱚᱞ ᱠᱟᱛᱮᱫ ᱵᱟᱜᱟᱣᱟᱜ ᱠᱷᱟᱡ ᱟᱹᱰᱤ ᱵᱷᱟᱹᱜᱤᱜᱼᱟ᱾ ᱡᱮᱢᱚᱱ ᱚᱸᱰᱮᱧ ᱡᱩᱛ ᱟᱠᱟᱫ ᱠᱟᱹᱴᱤᱡ ᱢᱟᱨᱟᱝ ᱢᱟᱲᱚᱢ ᱞᱮᱠᱟ, ᱛᱚᱵᱮ ᱠᱷᱟᱡ ᱵᱟᱝ ᱦᱟᱱᱛᱮ ᱱᱟᱛᱮᱜᱼᱟ᱾ ᱡᱩᱛᱟᱜ ᱟᱹᱧ ᱦᱟᱸᱜ ᱦᱟᱯᱮᱱ ᱫᱤᱱ᱾ ᱟᱨ ᱱᱚᱜᱼᱚᱭ ᱱᱚᱰᱮ ᱧᱮᱞᱚᱜ ᱠᱟᱱ ᱠᱟᱹᱴᱤᱡ ᱪᱟᱞᱟᱝ ᱮᱨᱤᱭᱟ ᱛᱮ ᱢᱮᱱᱟᱜ ᱟᱠᱟᱫ, ᱱᱚᱣᱟ ᱫᱚ ᱯᱟᱞᱚᱝ ᱥᱟᱠ ᱠᱟᱱᱟ᱾ ᱯᱟᱞᱚᱝ ᱥᱟᱠ ᱫᱚ ᱱᱤᱭᱟᱹ ᱵᱟᱨ ᱵᱷᱟᱹᱜᱤ ᱚᱠᱚᱡ ᱛᱮ ᱵᱟᱹᱧ ᱦᱩᱭ ᱦᱚᱪᱚ ᱟᱠᱟᱫᱟ᱾ ᱟᱨ ᱱᱚᱣᱟ ᱨᱮᱱᱟᱜ ᱠᱟᱨᱚᱱ ᱫᱚ ᱦᱩᱭᱩᱜ ᱠᱟᱱᱟ, ᱦᱚᱭᱛᱳ ᱤᱧ ᱮᱨ ᱞᱮᱫᱟ ᱟᱨ ᱮᱨ ᱠᱟᱛᱮᱫ ᱟᱹᱰᱤ ᱫᱟᱹᱨᱭᱟᱹ ᱜᱮ ᱦᱩᱭ ᱞᱮᱱᱟ, ᱚᱱᱟ ᱦᱚᱛᱮᱡ ᱛᱮ ᱫᱟᱨᱮ ᱨᱮᱱᱟᱜ ᱦᱮᱞᱛᱷ ᱴᱷᱤᱠ ᱴᱷᱟᱠ ᱵᱟᱹᱱᱩᱜᱼᱟ᱾ ᱟᱨ ᱱᱚᱣᱟ ᱞᱟᱦᱟ ᱵᱚᱪᱷᱚᱨᱤᱧ ᱨᱚᱦᱚᱭ ᱞᱮᱫᱟ, ᱛᱚ ᱚᱱᱟ ᱫᱚ ᱢᱤᱫᱴᱟᱝ ᱢᱤᱫᱴᱟᱝ ᱤᱧ ᱨᱚᱦᱚᱭ ᱞᱮᱫᱟ ᱡᱟᱝ ᱞᱟᱭᱤᱱ ᱠᱟᱛᱮᱫ, ᱚᱱᱟ ᱦᱚᱛᱮᱡ ᱛᱮ ᱢᱚᱡᱽ ᱜᱮ ᱦᱩᱭ ᱞᱮᱱᱟ᱾ ᱟᱨ ᱚᱱᱟ ᱞᱟᱦᱟ ᱨᱮ ᱯᱮ ᱧᱮᱞ ᱧᱟᱢᱮᱫ, ᱱᱚᱣᱟ ᱫᱚ ᱦᱩᱭᱩᱜ ᱠᱟᱱᱟ ᱠᱩᱞᱢᱤ ᱟᱲᱟᱜ᱾ ᱠᱩᱞᱢᱤ ᱟᱲᱟᱜ ᱢᱚᱡᱽ ᱜᱮ ᱦᱩᱭ ᱠᱟᱱᱟ, ᱟᱹᱰᱤ ᱢᱚᱡᱽ ᱫᱟᱹᱨᱭᱟᱹ ᱜᱮ᱾ ᱛᱚᱵᱮ ᱱᱚᱣᱟ ᱡᱩᱫᱤ ᱟᱨ ᱮᱠᱴᱩ ᱯᱷᱟᱸᱠ ᱯᱷᱟᱸᱠ ᱨᱚᱦᱚᱭ ᱦᱩᱭ ᱠᱚᱜᱼᱟ, ᱢᱟᱱᱮ ᱫᱟᱨᱮ ᱨᱮᱱᱟᱜ ᱰᱤᱥᱴᱮᱱᱥ, ᱛᱟᱦᱚᱞᱮ ᱟᱨᱚ ᱱᱟᱯᱟᱭ ᱦᱩᱭ ᱠᱚᱜᱼᱟ᱾ ᱪᱮᱫᱟᱜ ᱥᱮ ᱱᱚᱣᱟ ᱫᱟᱨᱮ ᱱᱤᱛᱚᱜ ᱠᱟᱹᱴᱤᱡ ᱜᱮ ᱢᱮᱱᱟᱜᱼᱟ, ᱯᱚᱨᱮᱛᱮ ᱟᱨᱚ ᱞᱟᱹᱴᱩᱜᱼᱟ ᱦᱟᱸᱜ, ᱛᱚᱠᱷᱚᱱ ᱟᱨᱚ ᱜᱟᱡᱟᱲ ᱮᱱ ᱜᱮ᱾ ᱱᱚᱣᱟ ᱦᱩᱭᱱᱟ᱾ ᱟᱨ ᱦᱚᱸᱜᱼᱚ ᱱᱚᱰᱮ ᱯᱮ ᱧᱮᱧᱟᱢᱟ, ᱠᱤᱪᱷᱩᱴᱟ ᱡᱚᱢ ᱦᱩᱭ ᱠᱟᱱᱟ ᱢᱩᱞᱟᱹ ᱟᱲᱟᱜ᱾ ᱱᱚᱣᱟ ᱠᱚᱫᱚ ᱢᱩᱞᱟᱹ ᱟᱲᱟᱜ ᱠᱟᱱᱟ᱾ ᱢᱩᱞᱟᱹ ᱟᱲᱟᱜ ᱦᱚᱸ ᱞᱟᱦᱟ ᱵᱚᱪᱷᱚᱨ ᱫᱚ ᱞᱟᱭᱤᱱ ᱞᱟᱭᱤᱱ ᱤᱧ ᱨᱚᱦᱚᱭ ᱞᱮᱫᱟ, ᱚᱱᱟ ᱦᱚᱛᱮᱡ ᱛᱮ ᱢᱚᱡᱽ ᱜᱮ ᱦᱩᱭ ᱞᱮᱱᱟ᱾ ᱟᱨ ᱱᱤᱭᱟᱹ ᱵᱚᱪᱷᱚᱨ ᱫᱚᱧ ᱮᱨ ᱟᱠᱟᱫᱟ, ᱚᱱᱟ ᱦᱚᱛᱮᱡ ᱛᱮ ᱟᱹᱰᱤ ᱜᱟᱡᱟᱲ ᱜᱮ ᱧᱮᱞᱚᱜ ᱠᱟᱱᱟ᱾ ᱟᱲᱟᱜ ᱡᱚᱢ ᱞᱟᱹᱜᱤᱫ ᱫᱚ ᱴᱷᱤᱠᱟᱹᱱ ᱜᱮᱭᱟ, ᱛᱚᱵᱮ ᱫᱟᱜ ᱫᱚ ᱵᱟᱝ ᱦᱩᱭᱩᱜᱼᱟ, ᱚᱱᱟ ᱞᱟᱹᱜᱤᱫ ᱫᱚ ᱵᱮᱥ ᱴᱷᱤᱠ ᱨᱚᱦᱚᱭ ᱞᱟᱜᱟᱜᱼᱟ᱾ ᱟᱨ ᱱᱚᱜᱼᱚᱭ ᱱᱚᱜᱼᱚ ᱱᱚᱣᱟ ᱫᱷᱟᱨᱮ ᱯᱮ ᱧᱮᱞ ᱧᱟᱢᱮᱫ, ᱱᱚᱜᱼᱚ ᱱᱚᱰᱮ ᱵᱤᱞᱟᱹᱛᱤᱧ ᱪᱟᱨᱟ ᱟᱠᱟᱫ᱾ ᱵᱤᱞᱟᱹᱛᱤ ᱪᱟᱨᱟ ᱢᱚᱡᱽ ᱜᱮ ᱦᱩᱭ ᱟᱠᱟᱱᱟ᱾ ᱚᱱᱟ ᱥᱟᱶᱛᱮ ᱱᱚᱜᱼᱚ ᱱᱚᱣᱟ ᱫᱷᱟᱨᱮ ᱨᱮ ᱵᱮᱸᱜᱟᱲᱤᱧ ᱪᱟᱨᱟ ᱞᱮᱫᱟ᱾ ᱵᱮᱸᱜᱟᱲ ᱫᱚ ᱵᱟᱝ ᱚᱢᱚᱱ ᱟᱠᱟᱱᱟ᱾ ᱱᱚᱜᱼᱚᱭ ᱧᱮᱞᱮᱫ ᱢᱤᱫᱴᱟᱝ ᱟᱨ ᱱᱚᱜᱼᱚᱭ ᱢᱤᱫᱴᱟᱝ, ᱯᱩᱨᱟᱹ ᱮᱨᱤᱭᱟ ᱨᱮᱜᱮ ᱛᱟᱦᱮᱸ ᱠᱟᱱᱟ᱾ ᱵᱮᱸᱜᱟᱲ ᱫᱚ ᱵᱮᱥ ᱴᱷᱤᱠ ᱵᱟᱝ ᱦᱩᱭ ᱠᱟᱱᱟ, ᱵᱤᱞᱟᱹᱛᱤ ᱦᱩᱭ ᱠᱟᱱᱟ᱾ ᱛᱚ ᱵᱤᱞᱟᱹᱛᱤ ᱨᱮᱱᱟᱜ ᱴᱨᱟᱱᱥᱯᱷᱟᱨ ᱨᱮᱱᱟᱜ ᱥᱚᱢᱚᱭ ᱦᱩᱭ ᱠᱟᱱᱟ, ᱢᱟᱱᱮ ᱦᱟᱸᱰᱮ ᱱᱟᱰᱮ ᱨᱚᱦᱚᱭ ᱠᱟᱜ, ᱚᱱᱟ ᱦᱚᱸ ᱨᱚᱦᱚᱭ ᱦᱩᱭᱩᱜᱼᱟ᱾ ᱟᱨ ᱱᱚᱜᱼᱚᱭ ᱠᱟᱹᱴᱤᱡ ᱢᱟᱨᱟᱝ ᱢᱟᱲᱟᱢ, ᱚᱱᱟ ᱩᱪᱪᱷᱮ ᱠᱟᱞᱞᱟ ᱨᱟᱠᱟᱵ ᱠᱟᱱ, ᱚᱱᱟ ᱞᱟᱹᱜᱤᱫ ᱟᱹᱰᱤ ᱢᱚᱡᱽ ᱠᱤᱭᱩᱴ ᱯᱟᱨᱟ᱾ ᱟᱨ ᱚᱱᱟ ᱠᱚ ᱯᱩᱱᱭᱟᱹ ᱜᱟᱸᱫᱟ ᱵᱟᱦᱟ ᱪᱷᱟᱲᱟ ᱱᱚᱜᱼᱚᱭ ᱠᱟᱹᱴᱤᱡ ᱠᱟᱹᱴᱤᱡ ᱜᱟᱸᱫᱟ ᱢᱮᱱᱟᱜᱼᱟ ᱟᱨᱚ᱾ ᱱᱚᱣᱟ ᱦᱚᱸ ᱵᱟᱡᱟᱨ ᱠᱷᱚᱱᱟᱜ ᱤᱧ ᱠᱤᱨᱤᱧ ᱞᱮᱫᱟ᱾ ᱱᱚᱣᱟ ᱯᱩᱨᱟᱹ ᱮᱨᱤᱭᱟ ᱨᱮ ᱦᱟᱸᱰᱮ ᱱᱟᱰᱮ ᱢᱮᱱᱟᱜ ᱟᱠᱟᱫᱟ ᱵᱮᱥ ᱠᱚᱭᱮᱠᱴᱤ᱾ ᱦᱟᱱᱟ ᱠᱩᱱ ᱥᱮᱫ ᱨᱮ ᱢᱮᱱᱟᱜᱼᱟ ᱯᱮᱭᱟ, ᱚᱸᱰᱮ ᱞᱟᱭᱤᱱ ᱨᱮ ᱯᱮᱭᱟ, ᱚᱸᱰᱮ ᱵᱟᱨᱭᱟ, ᱚᱱᱟ ᱴᱚᱵ ᱨᱮ ᱵᱟᱨᱭᱟ, ᱱᱚᱣᱟ ᱠᱤᱱ ᱴᱚᱵ ᱨᱮᱦᱚᱸ ᱛᱟᱦᱮᱸ ᱠᱟᱱᱟ᱾ ᱛᱚᱵᱮ ᱱᱚᱸᱰᱮ ᱫᱚ ᱪᱤᱞᱤ ᱪᱚᱠᱚ ᱜᱮᱨ ᱠᱮᱫᱟ ᱚᱱᱠᱟ ᱜᱚᱲᱟ ᱡᱟᱭᱜᱟ ᱨᱮ, ᱤᱱᱠᱟᱹ ᱜᱚᱲᱟ ᱡᱟᱭᱜᱟ ᱨᱮ, ᱟᱫᱚ ᱴᱩᱸᱜᱟᱹᱭᱮᱱᱟ ᱟᱨ ᱨᱟᱹᱯᱩᱫ ᱮᱱᱟ᱾ ᱴᱷᱤᱠ ᱜᱮᱭᱟ, ᱟᱨ ᱮᱵᱟᱨᱮ ᱱᱚᱜᱼᱚ ᱱᱚᱣᱟ ᱫᱷᱟᱨᱮ ᱢᱮᱱᱟᱜ ᱟᱠᱟᱫᱟ ᱱᱚᱜᱼᱚᱭ ᱫᱷᱩᱱᱤᱭᱟᱹ ᱟᱲᱟᱜ ᱥᱟᱭᱤᱰ ᱥᱟᱭᱤᱰ ᱨᱮ, ᱱᱚᱣᱟᱴᱟᱜ ᱠᱷᱮᱛ ᱨᱮᱦᱚᱸ ᱥᱟᱭᱤᱰ ᱨᱮ᱾ ᱚᱸᱰᱮ ᱯᱤᱯᱟᱹᱧ ᱪᱟᱨᱟ ᱞᱮᱫᱟ, ᱵᱮᱥ ᱴᱷᱤᱠ ᱵᱟᱝ ᱦᱩᱭ ᱠᱟᱱᱟ, ᱢᱟᱱᱮ ᱵᱟᱝ ᱜᱮ ᱦᱩᱭ ᱠᱟᱱᱟ, ᱢᱤᱫᱴᱟᱝ ᱵᱟᱝ ᱦᱩᱭ ᱠᱟᱱᱟ᱾ ᱟᱨ ᱚᱱᱟ ᱥᱟᱶᱛᱮ ᱢᱮᱱᱟᱜᱼᱟ ᱤᱭᱟᱹ, ᱱᱚᱣᱟ ᱫᱚ ᱜᱟᱹᱫᱷᱟᱹᱨᱤ ᱟᱲᱟᱜ ᱠᱚ ᱢᱮᱛᱟᱜ ᱠᱟᱱᱟ, ᱥᱚᱵᱩᱡᱟᱜ᱾ ᱱᱚᱣᱟ ᱠᱷᱮᱛ ᱠᱷᱚᱱᱟᱜ ᱢᱤᱫ ᱫᱷᱟᱣ ᱡᱚᱢ ᱦᱩᱭ ᱠᱟᱱᱟ, ᱦᱮᱵᱤ ᱴᱮᱥᱴᱤ, ᱦᱮᱵᱤ ᱴᱮᱥᱴᱤ᱾ ᱟᱨ ᱱᱚᱜᱼᱚᱭ ᱟᱨᱟᱜ ᱟᱜ ᱜᱟᱹᱫᱷᱟᱹᱨᱤ ᱟᱲᱟᱜ, ᱱᱚᱣᱟ ᱫᱚ ᱦᱟᱸᱜ ᱵᱟᱝ ᱡᱚᱢ ᱦᱩᱭ ᱠᱟᱱᱟ, ᱛᱚᱵᱮ ᱤᱧ ᱵᱟᱲᱟᱭᱟᱹᱧ ᱟᱨᱟᱜ ᱜᱟᱹᱫᱷᱟᱹᱨᱤ ᱦᱚᱸ ᱟᱹᱰᱤ ᱡᱳᱨ ᱜᱮ ᱥᱤᱵᱤᱞᱟ᱾ ᱟᱨ ᱱᱚᱜᱼᱚᱭ ᱱᱚᱣᱟ ᱥᱟᱭᱤᱰ ᱨᱮ ᱢᱮᱱᱟᱜ ᱟᱠᱟᱫ, ᱱᱚᱜᱼᱚᱭ ᱱᱚᱜᱼᱚ ᱱᱚᱣᱟ ᱯᱮ ᱧᱮᱞ ᱧᱟᱢᱮᱫ, ᱱᱚᱣᱟ ᱫᱚ ᱦᱩᱭᱩᱜ ᱠᱟᱱᱟ ᱵᱤᱢ, ᱢᱤᱰᱤᱞ ᱨᱮ ᱢᱮᱱᱟᱜ ᱟᱠᱟᱫᱟ ᱜᱟᱹᱫᱷᱟᱹᱨᱤ, ᱟᱨ ᱚᱱᱟ ᱥᱟᱭᱤᱰ ᱨᱮ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ ᱵᱚᱨᱵᱩᱴᱤ, ᱢᱟᱱᱮ ᱜᱷᱟᱸᱜᱽᱨᱟ᱾ ᱜᱷᱟᱸᱜᱽᱨᱟ ᱨᱮᱱᱟᱜ ᱨᱚᱦᱚᱭ ᱟᱹᱰᱤ ᱥᱩᱨ ᱥᱩᱨ ᱦᱩᱭ ᱠᱟᱱᱟ, ᱚᱱᱟ ᱦᱚᱛᱮᱡ ᱛᱮ ᱯᱷᱚᱞᱚᱱ ᱨᱮ ᱠᱤᱪᱷᱩᱴᱟ ᱠᱚᱢᱚᱜᱼᱟ, ᱛᱚᱵᱮ ᱦᱳᱭᱛᱳᱧ ᱟᱥᱟᱭᱮᱫᱟ ᱚᱲᱟᱜ ᱨᱮ ᱡᱚᱢ ᱞᱟᱹᱜᱤᱫ ᱫᱚ ᱴᱷᱤᱠ ᱜᱮ ᱦᱩᱭᱩᱜᱼᱟ᱾ ᱵᱤᱢ ᱦᱚᱸ ᱚᱱᱠᱟ ᱜᱮ ᱥᱩᱨ ᱥᱩᱨ ᱨᱚᱦᱚᱭ ᱦᱩᱭ ᱠᱟᱱᱟ, ᱛᱚᱵᱮ ᱚᱲᱟᱜ ᱨᱮ ᱡᱚᱢ ᱞᱟᱹᱜᱤᱫ ᱫᱚ ᱦᱳᱭᱛᱳ ᱴᱷᱤᱠ ᱴᱷᱟᱠ ᱜᱮ ᱦᱩᱭᱩᱜᱼᱟ᱾ ᱥᱯᱮᱥ ᱮᱠᱪᱩᱭᱮᱞᱤ ᱠᱚᱢ ᱜᱮᱭᱟ ᱱᱚᱰᱮ, ᱟᱨ ᱤᱧᱟᱹᱜ ᱮᱢ ᱦᱩᱭᱩᱜ ᱠᱟᱱᱟ ᱡᱚᱛᱚ ᱜᱮ ᱠᱤᱪᱷᱩ ᱠᱤᱪᱷᱩ ᱨᱚᱦᱚᱭ ᱠᱟᱜ ᱦᱩᱭᱩᱜᱼᱟ, ᱡᱟᱛᱮ ᱚᱲᱟᱜ ᱨᱮ ᱡᱚᱢ ᱦᱩᱭᱩᱜ᱾ ᱟᱨ ᱱᱚᱜᱼᱚᱭ ᱯᱮ ᱧᱮᱧᱟᱢᱮᱫ, ᱱᱚᱣᱟ ᱢᱚᱴᱚᱨ ᱨᱚᱦᱚᱭ ᱦᱩᱭᱩᱜ ᱠᱟᱱᱟ᱾ ᱢᱚᱴᱚᱨ ᱫᱟᱨᱮ ᱨᱮᱱᱟᱜ ᱦᱮᱞᱛᱷ ᱫᱚ ᱴᱷᱤᱠ ᱴᱷᱟᱠ ᱵᱟᱹᱱᱩᱜᱼᱟ, ᱛᱚᱵᱮ ᱜᱮᱨ ᱡᱚᱢ ᱞᱮᱠᱟ ᱦᱩᱭ ᱞᱮᱱᱠᱷᱟᱱ ᱨᱮᱦᱚᱸ ᱟᱹᱰᱤ ᱢᱚᱡᱽ᱾ ᱟᱨ ᱦᱚᱸᱜᱼᱚ ᱱᱚᱰᱮ ᱢᱤᱫᱴᱟᱝ ᱟᱱᱮᱠᱥᱯᱮᱠᱴᱮᱰ ᱠᱟᱞᱞᱟ ᱨᱮᱱᱟᱜ, ᱱᱚᱣᱟ ᱫᱚ ᱩᱪᱪᱷᱮ ᱠᱟᱱᱟ, ᱩᱪᱪᱷᱮ ᱨᱮᱱᱟᱜ ᱱᱟᱹᱲᱤ ᱚᱢᱚᱱ ᱟᱠᱟᱱᱟ᱾ ᱱᱚᱣᱟ ᱫᱚᱧ ᱛᱟᱦᱮᱸ ᱦᱚᱪᱚᱣᱟᱜᱼᱟ, ᱵᱟᱹᱧ ᱪᱤᱠᱟᱹᱭᱟ, ᱞᱟᱹᱴᱩ ᱠᱟᱛᱮ ᱤᱧ ᱢᱟᱲᱚᱢᱟᱜᱼᱟ ᱦᱟᱸᱜ, ᱚᱱᱟᱴᱟᱜ ᱞᱮᱠᱟ ᱟᱹᱰᱤ ᱪᱮᱴᱷᱟ ᱡᱩᱛᱩᱜᱼᱟ᱾ ᱟᱨ ᱱᱚᱣᱟ ᱥᱟᱭᱤᱰ ᱨᱮ ᱡᱟᱦᱟᱸ ᱜᱟᱹᱫᱷᱟᱹᱨᱤ ᱟᱲᱟᱜ ᱨᱚᱦᱚᱭ ᱦᱩᱭ ᱠᱟᱱᱟ, ᱟᱹᱰᱤ ᱫᱟᱹᱨᱭᱟᱹ ᱨᱚᱦᱚᱭ ᱦᱩᱭ ᱠᱟᱱᱟ᱾ ᱦᱟᱱᱟᱴᱟᱜ ᱞᱟᱦᱟᱛᱤᱧ ᱨᱚᱦᱚᱭ ᱠᱟᱫᱟ, ᱚᱱᱟᱴᱟᱜ ᱧᱮᱞ ᱠᱟᱫᱟ ᱮᱠᱴᱩ ᱯᱷᱟᱨᱟᱠ ᱯᱷᱟᱨᱟᱠ ᱛᱟᱦᱮᱸ ᱠᱟᱱᱟ, ᱛᱚ ᱱᱤᱛᱚᱜ ᱧᱮᱞ ᱠᱟᱛᱮ ᱵᱩᱡᱩᱜ ᱠᱟᱱᱟ ᱚᱱᱟᱴᱟᱜ ᱜᱮ ᱴᱷᱤᱠ᱾ ᱛᱚ ᱚᱱᱟ ᱡᱚᱠᱷᱚᱱ ᱧᱮᱞ ᱠᱟᱛᱮ ᱯᱷᱟᱨᱟᱠ ᱤᱧ ᱵᱩᱡᱽ ᱠᱮᱫᱟ, ᱛᱚᱠᱷᱚᱱ ᱱᱚᱣᱟᱴᱟᱜ ᱫᱚ ᱫᱟᱹᱨᱭᱟᱹ ᱧᱚᱜ ᱤᱧ ᱮᱨ ᱠᱟᱫᱟ ᱟᱨ ᱯᱩᱨᱟᱹ ᱫᱟᱹᱨᱭᱟᱹ ᱦᱩᱭᱱᱟ᱾ ᱟᱨ ᱱᱚᱣᱟ ᱥᱟᱶᱛᱮ ᱟᱨᱟᱜ ᱦᱚᱸᱧ ᱢᱮᱥᱟ ᱞᱮᱫᱟ, ᱠᱤᱱᱛᱩ ᱟᱨᱟᱜ ᱫᱚ ᱵᱟᱝ ᱦᱩᱭ ᱠᱟᱱᱟ, ᱚᱱᱟ ᱥᱚᱵᱩᱡᱟᱜ ᱜᱮ ᱦᱩᱭ ᱠᱟᱱᱟ, ᱟᱨᱟᱜ ᱫᱚ ᱫᱟᱵᱟᱣ ᱦᱚᱪᱚ ᱠᱟᱱᱟ᱾ ᱟᱨᱤᱧ ᱧᱮᱞ ᱠᱟᱫᱟ ᱟᱨᱟᱜ ᱫᱚ ᱥᱚᱢᱚᱭᱮ ᱦᱟᱛᱟᱣᱟ ᱦᱩᱭᱛᱮ, ᱟᱨ ᱥᱚᱵᱩᱡᱟᱜ ᱫᱚ ᱟᱹᱰᱤ ᱪᱟᱬ ᱦᱩᱭᱮᱱ ᱜᱮᱭᱟ᱾ ᱴᱮᱥᱴ ᱰᱤᱯᱷᱟᱨᱮᱱᱥ ᱢᱮᱱᱟᱜᱼᱟ ᱟᱨᱟᱜ ᱟᱨ ᱥᱚᱵᱩᱡᱟᱜ ᱨᱮ᱾ ᱟᱨ ᱱᱚᱜᱼᱚᱭ ᱯᱮ ᱧᱮᱞ ᱧᱟᱢᱮᱫ ᱜᱷᱟᱸᱜᱽᱨᱟ ᱫᱚᱢᱮ ᱥᱩᱨ ᱥᱩᱨᱤᱧ ᱨᱚᱦᱚᱭ ᱟᱠᱟᱫ᱾ ᱟᱨ ᱦᱚᱸᱜᱼᱚ ᱱᱚᱰᱮ ᱧᱮᱞ ᱯᱮ, ᱦᱚᱸᱜᱼᱚ ᱫᱚ ᱦᱩᱭᱩᱜ ᱠᱟᱱᱟ ᱵᱤᱧ ᱪᱷᱟᱞ᱾ ᱟᱨ ᱵᱤᱧ ᱪᱷᱟᱞ ᱱᱚᱣᱟ ᱤᱧ ᱵᱟᱭᱨᱮ ᱠᱷᱚᱱᱟᱜ ᱫᱚ ᱵᱟᱹᱧ ᱟᱹᱜᱩ ᱟᱠᱟᱫᱟ᱾ ᱢᱟᱱᱮ ᱪᱤᱠᱟᱹᱭᱟᱠᱚ, ᱦᱚᱲ ᱵᱟᱲᱜᱮ ᱨᱮᱠᱚ ᱮᱢᱟᱜᱼᱟ ᱵᱤᱧ ᱪᱷᱟᱞ ᱵᱟᱦᱨᱮ ᱠᱷᱚᱱᱟᱜ ᱟᱹᱜᱩ ᱠᱟᱛᱮᱫ, ᱡᱟᱛᱮ ᱜᱩᱰᱩ ᱠᱚ ᱵᱟᱠᱚ ᱡᱚᱢ᱾ ᱠᱤᱱᱛᱩ ᱤᱧᱟᱹᱜ ᱱᱚᱜᱼᱚ ᱱᱚᱣᱟᱴᱟᱜ ᱠᱷᱮᱛᱨᱮ ᱫᱚ ᱪᱤᱠᱟᱹᱣ ᱠᱟᱱᱟ, ᱪᱤᱞᱤ ᱵᱤᱧ ᱠᱟᱱ ᱪᱚᱝ, ᱪᱷᱟᱞ ᱧᱮᱞ ᱠᱟᱛᱮᱫ ᱫᱚ ᱵᱟᱝ ᱵᱩᱡᱩᱜ ᱠᱟᱱᱟ᱾ ᱦᱮᱡ ᱟᱠᱟᱱᱟᱭ ᱟᱨ ᱱᱚᱜᱼᱚ ᱱᱚᱰᱮ ᱪᱷᱟᱞ ᱟᱠᱟᱱᱟᱭ᱾ ᱛᱚ ᱟᱞᱮᱭᱟᱜ ᱱᱚᱜᱼᱚ ᱱᱚᱣᱟ ᱮᱨᱤᱭᱟ ᱨᱮ ᱵᱤᱧ ᱴᱤᱧ ᱠᱚ ᱢᱮᱱᱟᱜ ᱠᱚᱣᱟ, ᱧᱮᱞ ᱵᱟᱲᱟ ᱦᱩᱭ ᱠᱟᱱᱟ᱾ ᱠᱤᱪᱷᱩ ᱫᱤᱱ ᱞᱟᱦᱟ ᱜᱮ ᱵᱤᱧ ᱜᱚᱡ ᱠᱮᱫᱮᱭᱟ ᱢᱚᱴᱟᱢᱩᱴᱤ 2 ᱥᱚᱯᱛᱟᱦᱚ ᱞᱟᱦᱟ᱾ ᱮᱠᱫᱚᱢ ᱫᱟᱨᱮ ᱪᱚᱴ ᱨᱮ ᱛᱟᱦᱮᱸ ᱠᱟᱱᱟ ᱟᱹᱭᱩᱵ ᱵᱮᱲᱟ᱾ ᱟᱥᱚᱞᱮ ᱦᱟᱱᱟ ᱦᱟᱱᱟ ᱠᱚᱨᱮ ᱴᱟᱹᱞᱤ ᱜᱟᱫᱟ ᱢᱮᱱᱟᱜ ᱟᱠᱟᱫ, ᱤᱴᱟᱹ ᱜᱟᱫᱟ ᱢᱮᱱᱟᱜ ᱟᱠᱟᱫ, ᱚᱱᱟ ᱠᱚᱨᱮ ᱢᱮᱱᱟᱜ ᱠᱚᱣᱟ ᱥᱚᱲᱮ ᱜᱟᱫᱟ᱾ ᱛᱚ ᱡᱟᱭᱦᱳᱠ, ᱛᱟᱦᱮᱱ ᱜᱮᱭᱟ ᱠᱚ ᱟᱹᱛᱩ ᱫᱤᱥᱚᱢ ᱚᱲᱟᱜ ᱨᱮ ᱵᱤᱧ ᱴᱤᱧ ᱦᱟᱹᱵᱤ ᱡᱟᱹᱵᱤ ᱫᱚᱠᱚ ᱛᱟᱦᱮᱱ ᱜᱮᱭᱟ, ᱚᱱᱠᱟ ᱠᱟᱛᱮ ᱜᱮ ᱥᱚᱛᱚᱨᱠᱚ ᱠᱟᱛᱮ ᱛᱟᱦᱮᱱ ᱞᱟᱜᱟᱜᱼᱟ᱾ ᱛᱚ ᱱᱚᱜᱼᱚ ᱱᱚᱣᱟ ᱦᱩᱭᱩᱜ ᱠᱟᱱᱟ ᱱᱤᱭᱟᱹ ᱵᱚᱪᱷᱚᱨ ᱨᱮᱱᱟᱜ ᱨᱚᱦᱚᱭ ᱱᱤᱛᱚᱜ ᱦᱟᱹᱵᱤᱡ ᱛᱮ ᱤᱧᱟᱹᱜ ᱪᱮᱥᱴᱟ ᱫᱚ ᱠᱚᱢ ᱥᱯᱮᱥ ᱨᱮ ᱢᱚᱴᱟᱢᱩᱴᱤ ᱡᱚᱛᱚ ᱜᱩᱞᱟ ᱵᱷᱮᱨᱟᱭᱴᱤ ᱮᱢ ᱜᱟᱱᱚᱜ, ᱩᱱᱟᱹᱜ ᱵᱷᱟᱹᱜᱤ᱾ ᱟᱨ ᱚᱸᱰᱮ ᱦᱩᱲᱩ ᱛᱟᱦᱮᱸ ᱠᱟᱱᱟ, ᱦᱩᱭ ᱠᱟᱱᱟ᱾ ᱚ, ᱟᱨ ᱱᱚᱜᱼᱚ ᱱᱚᱣᱟ ᱵᱟᱹᱧ ᱩᱫᱩᱜ ᱟᱫ ᱯᱮᱭᱟ᱾ ᱱᱚᱜᱼᱚ ᱱᱚᱣᱟ ᱵᱮᱸᱜᱟᱲ ᱥᱟᱠᱟᱢ ᱞᱮᱠᱟ ᱧᱮᱞᱚᱜ ᱠᱟᱱ, ᱱᱚᱣᱟ ᱫᱚ ᱦᱩᱭᱩᱜ ᱠᱟᱱᱟ ᱵᱤᱨᱦᱚᱛᱤ ᱫᱟᱨᱮ᱾ ᱦᱟᱱᱟ ᱦᱟᱱᱛᱮ ᱨᱮ ᱛᱟᱦᱮᱸ ᱠᱟᱱᱟ, ᱚᱱᱟ ᱫᱩᱣᱟᱹᱨ ᱥᱮᱫ ᱨᱮ᱾ ᱱᱚᱰᱮ ᱢᱚᱡᱽ ᱜᱤᱧ ᱡᱟᱭᱜᱟ ᱟᱠᱟᱫᱟ ᱟᱨ ᱟᱪᱪᱷᱟ ᱡᱩᱛ ᱱᱤᱛᱚᱜ ᱦᱟᱹᱵᱤᱡ ᱛᱮ ᱱᱚᱣᱟ ᱦᱮᱞᱛᱷ ᱢᱮᱱᱟᱜᱼᱟ ᱱᱚᱣᱟ ᱫᱟᱨᱮ ᱨᱮᱱᱟᱜ᱾ ᱟᱨ ᱱᱚᱜᱼᱚ ᱱᱚᱰᱮ ᱠᱟᱹᱴᱤᱡ ᱢᱟᱨᱟᱝ ᱤᱧ ᱜᱟᱰᱟᱣ ᱟᱠᱟᱫᱟ᱾ ᱱᱚᱰᱮ ᱫᱚ ᱥᱟᱨ ᱛᱳᱭᱨᱤᱜ ᱠᱟᱱᱟ, ᱢᱟᱱᱮ ᱥᱚᱵᱽᱡᱤ ᱨᱮᱱᱟᱜ ᱡᱟᱦᱟᱸ ᱵᱟᱹᱲᱛᱤ ᱚᱝᱥᱚ ᱵᱚ ᱜᱤᱰᱤ ᱠᱟᱜᱼᱟ, ᱚᱱᱟ ᱠᱚ ᱱᱚᱰᱮ ᱟᱹᱜᱩ ᱠᱟᱛᱮᱧ ᱜᱤᱰᱤᱭᱟ ᱟᱨᱤᱧ ᱛᱚᱯᱟᱭᱟ᱾ ᱛᱟᱨᱯᱚᱨᱮ ᱚᱲᱟᱜ ᱨᱮ ᱥᱤᱢ ᱠᱚ ᱢᱮᱱᱟᱜ ᱠᱚᱣᱟ, ᱥᱤᱢ, ᱥᱤᱢᱤᱡ, ᱪᱩᱞᱦᱟᱹ ᱨᱮᱱᱟᱜ ᱛᱚᱨᱚᱡ, ᱦᱮᱲᱮ ᱚᱸᱰᱮ ᱟᱹᱜᱩ ᱠᱟᱛᱮ ᱛᱚᱯᱟ ᱦᱩᱭᱩᱜᱼᱟ, ᱡᱟᱛᱮ ᱥᱟᱨ ᱦᱩᱭ ᱠᱟᱛᱮ ᱨᱮᱰᱤᱜ᱾ ᱛᱚ, ᱱᱚᱜᱼᱚ ᱱᱚᱝᱠᱟ ᱡᱩᱛ ᱦᱩᱭ ᱠᱟᱱᱟ᱾ ᱟᱨ ᱱᱚᱜᱼᱚᱭ ᱱᱚᱰᱮ ᱠᱷᱚᱱᱟᱜ ᱫᱚ ᱱᱚᱜᱼᱚ ᱱᱚᱝᱠᱟ ᱧᱮᱞᱚᱜᱼᱟ᱾ ᱱᱚᱜᱼᱚᱭ ᱱᱚᱣᱟ ᱧᱮᱞ ᱠᱟᱛᱮᱫ ᱯᱮ ᱵᱩᱡᱽ ᱫᱟᱲᱮᱭᱟᱜ ᱠᱟᱱᱟ ᱡᱮ ᱫᱟᱜ ᱫᱚ ᱵᱟᱝ ᱦᱩᱭ ᱠᱟᱱᱟ, ᱟᱨ ᱡᱩᱫᱤᱭᱳ ᱦᱩᱭᱩᱜ ᱠᱟᱱᱟ ᱠᱟᱹᱴᱤᱡ ᱠᱟᱹᱴᱤᱡ ᱜᱮᱭᱟ᱾ ᱟᱨ ᱱᱚᱣᱟ ᱦᱩᱭ ᱨᱮᱱᱟᱜ ᱠᱟᱨᱚᱱ ᱫᱚ ᱦᱩᱭᱩᱜ ᱠᱟᱱᱟ ᱟᱹᱰᱤ ᱥᱩᱨ ᱥᱩᱨ ᱢᱮᱱᱟᱜ ᱟᱠᱟᱫᱟ ᱫᱟᱨᱮ ᱠᱚ, ᱚᱱᱟ ᱠᱷᱟᱹᱛᱤᱨ ᱛᱮ ᱫᱟᱜ ᱵᱟᱝ ᱫᱟᱜ ᱠᱟᱱᱟ᱾ ᱟᱨ ᱡᱩᱫᱤᱭᱳ ᱫᱟᱜ ᱠᱚᱜᱼᱟ, ᱩᱱᱟᱹᱜ ᱵᱷᱟᱹᱜᱤ ᱦᱮᱞᱫᱤ ᱫᱚ ᱵᱟᱝ ᱫᱟᱜ ᱠᱚᱜᱼᱟ, ᱪᱮᱫᱟᱜ ᱥᱮ ᱫᱚᱢᱮ ᱥᱩᱨ ᱥᱩᱨ ᱢᱮᱱᱟᱜ ᱟᱠᱟᱫᱟ᱾ ᱱᱮᱠᱥᱴ ᱴᱟᱭᱤᱢ ᱵᱷᱟᱹᱜᱤ ᱚᱠᱚᱡ ᱛᱤᱧ ᱨᱚᱦᱚᱭᱟ ᱟᱨ ᱫᱟᱜ ᱦᱩᱭᱩᱜ ᱞᱮᱠᱟᱧ ᱨᱚᱦᱚᱭᱟ, ᱟᱨ ᱛᱚᱠᱷᱚᱱ ᱫᱟᱜ ᱥᱚᱢᱮᱛ ᱡᱚᱢ ᱦᱩᱭᱩᱜᱼᱟ᱾ ᱱᱤᱱᱟᱹᱜ ᱜᱟᱱ ᱤᱧ ᱛᱩᱫ ᱠᱮᱫᱟ᱾ ᱛᱮᱦᱮᱧ ᱞᱮᱠᱟ ᱫᱚ ᱱᱚᱣᱟ ᱛᱮᱜᱮ ᱦᱩᱭᱩᱜᱼᱟ᱾ ᱛᱚ ᱵᱟᱪᱷᱟ ᱵᱟᱹᱪᱷᱤ ᱠᱟᱛᱮ ᱨᱮᱰᱤ ᱦᱩᱭᱩᱜᱼᱟ᱾ ᱛᱚ ᱢᱟ ᱮᱱᱠᱷᱟᱱ ᱛᱮᱦᱮᱧᱟᱜ ᱵᱷᱤᱰᱤᱭᱳ ᱨᱮᱫᱚ ᱱᱚᱝᱠᱟ ᱜᱮ᱾ ᱟᱨᱦᱚᱸ ᱵᱚᱱ ᱧᱟᱯᱟᱢ ᱠᱟᱱᱟ ᱮᱴᱟᱜ ᱵᱷᱤᱰᱤᱭᱳ ᱨᱮ᱾ ᱡᱚᱦᱟᱨ᱾